ᱦᱚᱸᱜᱼᱚᱭ ᱱᱚᱰᱮ ᱥᱮᱛᱟ ᱠᱚ ᱛᱮᱱ ᱜᱚᱡ ᱠᱮᱫᱮᱭᱟ, ᱫᱟᱭᱟ ᱜᱮ ᱟᱹᱰᱤ᱾ ᱱᱚᱰᱮ ᱢᱮᱱᱟᱭᱟ ᱦᱚᱸᱜᱼᱚ ᱱᱚᱝᱠᱟ, ᱟᱨ ᱟᱹᱰᱤ ᱢᱟᱭᱟᱝ ᱡᱚᱨᱚ ᱟᱠᱟᱱ ᱛᱟᱭᱟ ᱦᱚᱸᱜᱼᱚ ᱱᱚᱰᱮ, ᱧᱮᱞ ᱫᱟᱲᱮᱭᱟᱜ ᱠᱟᱱᱟ ᱯᱮ ᱦᱚᱸᱜᱼᱚ ᱱᱚᱝᱠᱟ᱾ ᱱᱚᱰᱮ ᱦᱚᱨ ᱦᱚᱨ ᱛᱮ ᱦᱤᱡᱩᱜ ᱦᱩᱭᱩᱜ ᱠᱟᱱ ᱛᱟᱦᱮᱱᱟ ᱟᱨ ᱱᱚᱰᱮ ᱥᱮᱛᱟ ᱠᱚ ᱛᱮᱱ ᱜᱚᱡ ᱠᱟᱫᱮᱭᱟ ᱦᱚᱸᱜᱼᱚ ᱱᱚᱝᱠᱟ᱾ ᱟᱨ ᱱᱚᱛᱮ ᱨᱮ ᱠᱟᱭᱞᱟᱥ ᱵᱟᱹᱵᱩ ᱢᱮᱱᱟᱭᱟ, ᱵᱟᱱᱟ ᱦᱚᱲ ᱞᱤᱧ ᱛᱤᱸᱜᱩᱭᱮᱱᱟ᱾ ᱟᱨ ᱦᱚᱸᱜᱼᱚᱭ ᱱᱚᱰᱮ ᱱᱚᱜᱼᱚ ᱱᱚᱝᱠᱟ᱾ ᱟᱫᱚ ᱱᱚᱰᱮ ᱦᱚᱨ ᱨᱮ ᱢᱮᱱᱟᱭᱟ, ᱱᱩᱭ ᱤᱧ ᱚᱪᱚᱜ ᱠᱟᱭᱟ ᱟᱨ ᱠᱟᱭᱞᱟᱥ ᱵᱟᱹᱵᱩ ᱢᱳᱵᱟᱭᱤᱞ ᱤᱧ ᱮᱢᱟᱭ ᱠᱟᱱᱟ᱾ ᱦᱚᱸᱜᱼᱚᱭ ᱱᱚᱰᱮ ᱦᱚᱨ ᱨᱮ ᱴᱷᱤᱠ ᱵᱟᱭ ᱧᱮᱞᱚᱜ ᱠᱟᱱᱟ, ᱟᱫᱚ ᱚᱱᱟ ᱤᱭᱟᱹᱛᱮ ᱤᱧ ᱱᱚᱛᱮᱧ ᱥᱟᱭᱤᱰ ᱠᱟᱭ ᱠᱟᱱᱟ ᱟᱨ ᱡᱮᱢᱚᱱ ᱱᱚᱰᱮ ᱦᱚᱨ ᱢᱚᱡᱽ ᱛᱮ ᱪᱟᱞᱟᱜ ᱦᱤᱡᱩᱜ ᱠᱚ ᱥᱮᱱ ᱫᱟᱲᱮᱭᱟᱜ, ᱟᱨ ᱱᱚᱝᱠᱟ ᱞᱮᱠᱟᱛᱮ ᱱᱟᱛᱮ ᱥᱟᱭᱤᱰ ᱛᱮᱧ ᱤᱫᱤ ᱠᱟᱭ ᱠᱟᱱᱟ᱾ ᱟᱫᱚ ᱱᱚᱰᱮ ᱛᱮᱱ ᱵᱟᱹᱲᱤᱡ ᱠᱟᱫᱮᱭᱟ ᱠᱚ᱾ ᱟᱨ ᱦᱚᱸᱜᱼᱚᱭ ᱱᱚᱸᱰᱮᱧ ᱫᱚᱦᱚ ᱠᱟᱭ ᱠᱟᱱᱟ᱾ ᱟᱨ ᱦᱚᱸᱜᱼᱚ ᱱᱚᱝᱠᱟ ᱛᱮᱱ ᱜᱚᱡ ᱠᱮᱫᱮ ᱛᱮ ᱱᱚᱛᱮ ᱨᱮ᱾ ᱟᱨ ᱱᱚᱣᱟ ᱵᱚᱞᱮ ᱱᱚᱰᱮ ᱤᱧ ᱥᱩᱨ ᱨᱮ ᱵᱟᱹᱱᱩᱧ ᱛᱮ ᱱᱚᱣᱟ ᱡᱟᱦᱟᱱᱟᱜ ᱥᱟᱢᱟᱱ ᱵᱟᱹᱱᱩᱜᱼᱟ ᱱᱚᱰᱮ, ᱠᱷᱟᱡ ᱞᱟ ᱠᱟᱛᱮ ᱚᱸᱰᱮᱧ ᱛᱚᱯᱟ ᱠᱮᱭᱟ᱾ ᱪᱮᱫᱟᱜ ᱡᱮ ᱞᱟ ᱠᱟᱛᱮ ᱛᱚᱯᱟ ᱞᱮᱠᱷᱟᱡ ᱫᱚ ᱥᱚ ᱠᱚ ᱵᱟᱝ ᱥᱚᱣᱟ᱾ ᱟᱨ ᱱᱚᱝᱠᱟ ᱞᱮᱠᱟᱛᱮ ᱢᱮᱱᱠᱷᱟᱡ ᱱᱚᱰᱮ ᱤᱧ ᱴᱷᱮᱡ ᱚᱱᱠᱟᱱᱟᱜ ᱥᱟᱯᱟᱵ ᱵᱟᱹᱱᱩᱜᱼᱟ᱾ ᱟᱨ ᱱᱚᱣᱟ ᱟᱹᱛᱩ ᱠᱷᱚᱡ ᱦᱚᱸ ᱯᱷᱟᱨᱟᱠ ᱨᱮ ᱢᱤᱱᱟᱹᱧᱟ᱾ ᱟᱨ ᱱᱚᱣᱟ ᱨᱳᱰ ᱠᱟᱱᱟ᱾